ᱜᱮ, ᱟᱹᱞᱤᱧ ᱥᱟᱢᱥᱩᱱᱫᱚᱨ ᱢᱩᱨᱢᱩ, ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱽ ᱨᱤᱱ ᱠᱳᱚᱨᱰᱤᱱᱮᱴᱚᱨ ᱢᱚᱭᱩᱨᱵᱷᱚᱸᱡᱽ᱾ ᱟᱫᱚ ᱛᱮᱦᱮᱧ ᱱᱚᱣᱟ ᱡᱟᱦᱟᱸ ᱥᱩᱱᱫᱚᱨ ᱵᱟᱹᱵᱩ ᱛᱟᱹᱠᱤᱱ ᱠᱤᱱ ᱞᱟᱹᱭ ᱠᱮᱫ, ᱟᱵᱚ ᱟᱥᱮᱠᱟ ᱨᱮᱱ ᱢᱟᱱᱛᱮᱛ ᱥᱩᱛᱨᱮᱛ ᱡᱟᱦᱟᱸ ᱠᱤᱱ ᱞᱟᱹᱭ ᱠᱮᱜᱼᱟ, ᱚᱱᱟ ᱤᱫᱤ ᱠᱟᱛᱮ ᱛᱮᱦᱮᱧ ᱟᱹᱰᱤᱜᱟᱱ ᱨᱟᱹᱥᱠᱟᱹ ᱵᱟᱝᱠᱷᱟᱱ ᱟᱹᱲᱤᱥ ᱨᱟᱹᱜᱤ ᱱᱩᱠᱤᱱ ᱰᱚᱠᱴᱚᱨ ᱪᱚᱱᱫᱚᱱ ᱢᱩᱨᱢᱩ ᱟᱨ ᱵᱟᱝ ᱜᱳᱵᱤᱱᱫᱚ ᱢᱟᱹᱡᱷᱤ ᱛᱟᱹᱠᱤᱱ ᱴᱷᱮᱱ ᱡᱟᱦᱟᱸ ᱞᱮᱠᱟ ᱟᱵᱚ ᱢᱟᱱᱮ ᱟᱹᱫᱤᱵᱟᱹᱥᱤ ᱠᱚ, ᱛᱚ ᱚᱱᱟ ᱪᱮᱛᱟᱱ ᱨᱮᱦᱚᱸ ᱚᱱᱟ ᱡᱟᱦᱟᱸ ᱠᱚ ᱚᱞ ᱟᱠᱟᱫ ᱟᱹᱫᱤᱵᱟᱹᱥᱤ, ᱡᱮᱦᱮᱛᱩ ᱱᱚᱣᱟ ᱨᱟᱥᱴᱨᱤᱭᱚ ᱟᱹᱫᱤᱵᱟᱹᱥᱤ ᱮᱠᱛᱟ ᱯᱟᱦᱴᱟ ᱠᱷᱚᱱᱟᱜ ᱡᱟᱦᱟᱸ ᱱᱚᱰᱮ ᱚᱞ ᱦᱚᱸ ᱞᱟᱴᱷᱟ ᱟᱠᱟᱱᱟ ᱡᱮ ᱵᱟᱝᱟ, ᱟᱨ ᱚᱸᱰᱮ ᱟᱨ ᱢᱤᱫᱴᱮᱱ ᱠᱟᱛᱷᱟ ᱠᱤᱱ ᱚᱞ ᱟᱠᱟᱫ ᱡᱮ ᱯᱟᱢᱥᱮᱯ ᱡᱮ ᱱᱚᱰᱮ ᱟᱹᱫᱤᱵᱟᱹᱥᱤ ᱠᱚᱭ ᱵᱷᱟᱜᱮᱫ ᱠᱚᱣᱟ, ᱡᱮ ᱚᱱᱟ ᱦᱚᱸ ᱱᱚᱣᱟ ᱨᱟᱥᱴᱨᱤᱭᱚ ᱟᱹᱫᱤᱵᱟᱹᱥᱤ ᱯᱟᱦᱴᱟ ᱠᱷᱚᱱ ᱟᱞᱮ ᱞᱮ ᱠᱷᱚᱡᱚᱜ ᱠᱟᱱᱟ ᱡᱮ ᱚᱠᱟ ᱞᱮᱠᱟ ᱦᱤᱥᱟᱹᱵ ᱛᱮ ᱱᱩᱠᱩ ᱟᱥᱮᱠᱟ ᱠᱚ ᱟᱨ ᱵᱟᱝ ᱟᱹᱫᱤᱵᱟᱹᱥᱤ ᱠᱚ ᱡᱟᱦᱟᱸ ᱜᱮ ᱢᱮᱱᱟᱜ ᱠᱚᱣᱟ ᱢᱚᱭᱩᱨᱵᱷᱚᱸᱡᱽ ᱨᱤᱱ, ᱡᱷᱟᱲᱠᱷᱚᱸᱰ ᱨᱤᱱ, ᱩᱲᱤᱥᱥᱟ ᱨᱤᱱ, ᱩᱱᱠᱩ ᱦᱚᱸ ᱵᱟᱠᱚ ᱞᱟᱹᱭ ᱫᱟᱲᱮᱭᱟᱜ ᱠᱟᱱᱟ ᱡᱮ ᱟᱹᱫᱤᱵᱟᱹᱥᱤ, ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫᱮ ᱵᱷᱟᱜᱮᱫ ᱠᱚᱣᱟ ᱢᱮᱱᱛᱮ᱾ ᱛᱚ ᱚᱱᱟ ᱞᱮᱠᱟ ᱟᱞᱮ ᱦᱚᱸ ᱡᱮ ᱟᱞᱮ ᱞᱮ ᱠᱷᱚᱡᱮ ᱠᱟᱱᱟ ᱡᱮ ᱚᱱᱟ ᱞᱮᱠᱟᱱᱟᱜ ᱦᱚᱸ ᱟᱹᱠᱤᱱ ᱱᱚᱣᱟ ᱥᱚᱝᱜᱚᱴᱷᱚᱱ ᱱᱤᱱᱟᱹᱝ 15 ᱡᱚᱱ ᱥᱚᱝᱜᱚᱴᱷᱚᱱ ᱤᱫᱤ ᱠᱟᱛᱮ ᱡᱟᱦᱟᱸ ᱞᱮᱠᱟ ᱦᱩᱭ ᱟᱠᱟᱱᱟ, ᱚᱞ ᱟᱠᱟᱱᱟ, ᱚᱱᱟ ᱠᱚᱭᱯᱷᱚᱛ ᱟᱹᱠᱤᱱ ᱦᱚᱸᱠᱤᱱ ᱮᱢ ᱢᱟ ᱟᱨ ᱚᱱᱟ ᱞᱮᱠᱟᱱᱟᱜ ᱟᱹᱠᱤᱱ ᱡᱚᱵᱟᱵ ᱟᱹᱠᱤᱱ ᱠᱤᱱ ᱮᱢ ᱢᱟ᱾ ᱛᱚ ᱟᱵᱚ ᱛᱮᱦᱮᱧ ᱟᱹᱫᱤᱵᱟᱹᱥᱤ ᱥᱟᱱᱟᱢ ᱨᱟᱥᱴᱨᱤᱭᱚ ᱟᱹᱫᱤᱵᱟᱹᱥᱤ ᱮᱠᱛᱟ 28 ᱛᱟᱹᱨᱤᱠᱷ ᱡᱟᱦᱟᱸ ᱨᱮᱞᱤ ᱦᱩᱭ ᱞᱮᱱᱟ, ᱚᱱᱟ ᱨᱮᱦᱚᱸ ᱥᱟᱨᱱᱟ ᱠᱳᱰ ᱵᱟᱠᱷᱨᱟ ᱞᱟᱹᱜᱤᱫ ᱛᱮ ᱨᱟᱥᱴᱨᱤᱭᱚ ᱟᱹᱫᱤᱵᱟᱹᱥᱤ ᱮᱠᱛᱟ ᱯᱚᱨᱤᱥᱚᱫ ᱟᱡ ᱮ ᱫᱟᱹᱵᱤ ᱠᱷᱚᱡᱽ ᱟᱠᱟᱫᱼᱟᱭ᱾ ᱛᱚ ᱱᱚᱰᱮ ᱢᱟ ᱢᱟᱱᱮ ᱵᱷᱟᱜᱮᱫᱮᱫ ᱠᱚᱣᱟᱭ ᱢᱮᱱᱛᱮ ᱟᱹᱫᱤᱵᱟᱹᱥᱤ, ᱚᱱᱟ ᱠᱟᱛᱷᱟ ᱢᱟ ᱵᱟᱭ ᱨᱚᱲᱮᱫᱼᱟ᱾ ᱛᱚ ᱚᱱᱟ ᱠᱚᱦᱚᱸ ᱟᱹᱠᱤᱱ ᱩᱭᱤᱛᱷᱰᱨᱚ ᱠᱤᱱ ᱮᱢ ᱢᱟ ᱟᱨ ᱚᱱᱟ ᱨᱮᱭᱟᱜ ᱡᱟᱦᱟᱸ ᱵᱤᱵᱨᱩᱛᱤ ᱠᱤᱱ ᱮᱢ ᱢᱟ᱾ ᱟᱨ ᱟᱞᱮ ᱯᱟᱦᱴᱟ ᱠᱷᱚᱱ ᱞᱮ ᱢᱮᱱ ᱦᱚᱪᱚᱭᱮᱫᱼᱟ, ᱡᱩᱫᱤ ᱵᱤᱵᱨᱩᱛᱤ ᱵᱟᱹᱠᱤᱱ ᱮᱢᱟ, ᱚᱱᱟ ᱨᱮᱭᱟᱜ ᱱᱚᱣᱟ ᱟᱥᱮᱠᱟ ᱯᱟᱦᱴᱟ ᱠᱷᱚᱱ ᱡᱟᱦᱟᱸ ᱥᱟᱯᱲᱟᱣ ᱟᱠᱟᱱᱟ, ᱚᱱᱟ ᱞᱮᱠᱟ ᱠᱟᱹᱢᱤ ᱦᱚᱨᱟ ᱤᱫᱤᱜᱼᱟ᱾ ᱟᱨ ᱠᱟᱹᱢᱤ ᱦᱚᱨᱟ ᱞᱮ ᱤᱫᱤᱭᱟ᱾ ᱟᱨ ᱚᱱᱟ ᱥᱟᱶᱛᱮ ᱟᱞᱮ ᱥᱟᱶᱛᱮ ᱢᱮᱱᱟᱜ ᱞᱮᱭᱟ ᱟᱨ ᱜᱚᱲᱚ ᱢᱮᱱᱟᱜᱼᱟ, ᱠᱟᱹᱢᱤ ᱦᱚᱨᱟ ᱪᱟᱹᱞᱩ ᱟᱠᱟᱱᱟ᱾ ᱟᱨ ᱱᱚᱣᱟ ᱤᱫᱤ ᱠᱟᱛᱮᱫ ᱜᱮ ᱥᱟᱱᱟᱢ ᱵᱚᱭᱦᱟ ᱠᱚᱴᱷᱮᱱ ᱤᱧ ᱱᱮᱦᱚᱨᱚᱜᱼᱟ, ᱟᱵᱚ ᱫᱚ ᱟᱹᱫᱤᱵᱟᱹᱥᱤ ᱠᱟᱱᱟ ᱵᱚᱱ, ᱢᱩᱞ ᱱᱤᱵᱟᱹᱥᱤ ᱠᱟᱱᱟ ᱵᱚᱱ, ᱥᱮᱫᱟᱭ ᱢᱟᱱᱮ ᱟᱹᱫᱤᱢ ᱟᱹᱫᱤᱵᱟᱹᱥᱤ ᱨᱮᱱ ᱢᱩᱞᱵᱟᱹᱥᱤ ᱠᱟᱱᱟ ᱵᱚᱱ᱾ ᱟᱨ ᱚᱱᱟ ᱞᱮᱠᱟᱱᱟᱜ ᱠᱟᱹᱢᱤ ᱦᱚᱨᱟ ᱪᱟᱞᱟᱜ ᱠᱟᱱᱟ᱾ ᱟᱨ ᱥᱟᱱᱟᱢ ᱠᱚᱴᱷᱮᱱ, ᱟᱯᱮ ᱠᱚᱴᱷᱮᱱ ᱱᱮᱦᱚᱨᱤᱧ ᱛᱟᱦᱮᱱᱟ, ᱥᱟᱨᱱᱟ ᱠᱳᱰ ᱵᱟᱠᱷᱨᱟ ᱞᱟᱹᱜᱤᱫ ᱛᱮ ᱟᱵᱚ ᱵᱚᱱ ᱠᱚᱠᱚᱭ ᱠᱟᱱᱟ ᱟᱨ ᱨᱟᱜᱮᱜᱼᱟ ᱵᱚᱱ᱾ ᱟᱨ ᱚᱱᱟ ᱞᱮᱠᱟ ᱟᱵᱚ ᱛᱮᱦᱮᱧ ᱠᱟᱹᱢᱤ ᱦᱩᱭ ᱟᱵᱚᱱᱟ, ᱢᱤᱫ ᱦᱩᱭ ᱟᱵᱚᱱᱟ᱾ ᱟᱨ ᱵᱟᱝᱠᱷᱟᱱ ᱫᱚ ᱟᱵᱚ ᱱᱤᱛᱚᱜ ᱫᱷᱚᱨᱚᱢ ᱡᱩᱫᱽᱫᱷᱚ ᱪᱟᱞᱟᱜ ᱠᱟᱱᱟ, ᱫᱷᱚᱨᱚᱢ ᱡᱩᱫᱽᱫᱷᱚ ᱨᱮ ᱟᱵᱚ ᱡᱤᱛᱠᱟᱹᱨ ᱦᱩᱭ ᱟᱵᱚᱱᱟ᱾ ᱟᱨ ᱥᱟᱱᱟᱢ ᱠᱚᱴᱷᱮᱱ ᱤᱧ ᱱᱮᱦᱚᱨᱚᱜᱼᱟ, ᱟᱨ ᱱᱚᱣᱟ ᱫᱚ ᱟᱞᱚᱵᱚᱱ ᱩᱭᱦᱟᱹᱨ ᱢᱟ ᱟᱯᱮ ᱠᱚᱴᱷᱮᱱ᱾ ᱟᱨ ᱱᱚᱣᱟ ᱡᱤᱱᱤᱥ ᱡᱟᱦᱟᱸ ᱠᱤᱱ ᱮᱢ ᱟᱠᱟᱫ, ᱩᱱᱠᱤᱱ ᱟᱹᱠᱤᱱ ᱟᱵᱚ ᱴᱷᱮᱱ ᱤᱠᱟᱹ ᱠᱤᱱ ᱠᱷᱚᱡᱚᱜ ᱢᱟ ᱟᱨ ᱚᱱᱟ ᱞᱮᱠᱟᱱᱟᱜ ᱠᱤᱱ ᱫᱚᱦᱚᱭ ᱢᱟ᱾ ᱛᱚᱵᱮ ᱢᱟ, ᱛᱚ ᱟᱹᱞᱤᱧ ᱫᱚ ᱤᱱᱟᱹ ᱜᱮᱞᱤᱧ ᱞᱟᱹᱭᱮᱫᱼᱟ᱾ ᱥᱟᱱᱟᱢ ᱠᱚᱜᱮ ᱡᱚᱦᱟᱨ᱾ ᱴᱷᱤᱠ ᱜᱮᱭᱟ᱾ ᱡᱚᱦᱟᱨ, ᱤᱧ ᱫᱚ ᱱᱟᱜ ᱥᱤᱝᱨᱟᱹᱭ ᱢᱩᱨᱢᱩ, ᱟᱭᱥᱣᱟ ᱩᱰᱤᱥᱟ ᱵᱨᱟᱧᱪ ᱥᱮᱠᱨᱮᱴᱟᱨᱤ᱾ ᱛᱚᱵᱮ ᱛᱮᱦᱮᱧ ᱢᱤᱫᱴᱟᱝ ᱚᱱᱚᱞᱤᱭᱟᱹ ᱜᱟᱶᱛᱟ ᱯᱟᱦᱴᱟ ᱠᱷᱚᱱ ᱢᱤᱫᱴᱟᱝ ᱚᱱᱠᱟᱱ ᱢᱟᱹᱱᱟᱱ ᱦᱚᱲ ᱦᱩᱭ ᱠᱟᱛᱮ ᱟᱹᱠᱤᱱ ᱢᱤᱫᱴᱟᱝ ᱱᱚᱝᱠᱟᱱ ᱠᱟᱛᱷᱟ ᱠᱤᱱ ᱨᱚᱲᱮᱫᱼᱟ ᱢᱤᱫᱴᱟᱝ ᱜᱟᱛᱟᱠ ᱛᱟᱞᱟᱨᱮ ᱪᱟᱞᱟᱣ ᱠᱟᱛᱮ, ᱡᱟᱦᱟᱸ ᱠᱤ ᱟᱵᱚ ᱡᱟᱹᱛᱤ ᱵᱤᱨᱳᱫᱷ ᱦᱚᱲ ᱞᱟᱹᱜᱤᱫ ᱫᱚ ᱱᱚᱣᱟ ᱫᱚ ᱟᱹᱰᱤ ᱦᱟᱹᱥᱩᱣᱟᱱ ᱠᱟᱛᱷᱟ ᱠᱟᱱᱟ᱾ ᱛᱮᱦᱮᱧ ᱟᱵᱚᱣᱟᱜ ᱯᱮᱦᱪᱟᱱ ᱥᱮ ᱟᱵᱚᱣᱟᱜ ᱩᱯᱨᱩᱢ ᱞᱟᱹᱜᱤᱫ ᱛᱮ ᱟᱵᱚ ᱢᱤᱫᱴᱟᱝ ᱵᱤᱫᱷᱟᱱ ᱥᱚᱵᱷᱟ, ᱚᱞᱨᱮᱰᱤ ᱡᱷᱟᱲᱠᱷᱚᱸᱰ ᱵᱤᱫᱷᱟᱱ ᱥᱚᱵᱷᱟᱭ ᱯᱟᱥ ᱦᱩᱭ ᱠᱮᱫ ᱜᱮᱭᱟ ᱛᱮᱦᱮᱧ ᱥᱟᱨᱱᱟ ᱠᱳᱰ ᱧᱟᱢᱚᱜ ᱞᱮᱠᱟᱱᱟᱜ᱾ ᱛᱚ ᱱᱚᱝᱠᱟᱱᱟᱜ ᱢᱩᱦᱤᱢ ᱨᱮ, ᱱᱚᱝᱠᱟᱱᱟᱜ ᱚᱠᱛᱚ ᱨᱮ ᱢᱤᱫᱴᱟᱝ ᱚᱱᱚᱞᱤᱭᱟᱹ ᱞᱮᱠᱟᱛᱮ ᱱᱚᱣᱟ ᱢᱤᱫᱴᱟᱝ ᱯᱞᱟᱴᱯᱷᱚᱨᱢ ᱨᱮ ᱪᱟᱞᱟᱣ ᱠᱟᱛᱮ ᱟᱨᱦᱚᱸ ᱢᱤᱫᱴᱟᱝ ᱯᱚᱫᱽ ᱯᱚᱫᱽ ᱨᱮ ᱛᱟᱦᱮᱸ ᱠᱟᱛᱮ ᱡᱩᱫᱤ ᱱᱩᱠᱤᱱ ᱱᱚᱝᱠᱟ ᱠᱤᱱ ᱢᱮᱱᱟ, ᱛᱟᱦᱚᱞᱮ ᱱᱚᱣᱟ ᱫᱚ ᱟᱹᱰᱤ ᱮᱠᱟᱞ ᱵᱟᱹᱲᱤᱡ ᱠᱟᱛᱷᱟ ᱠᱟᱱᱟ ᱟᱨ ᱥᱟᱱᱟᱢ ᱟᱵᱚᱣᱟᱜ ᱱᱚᱣᱟ ᱥᱟᱶᱛᱟ ᱫᱷᱟᱥᱟᱣ ᱞᱮᱠᱟᱱᱟᱜ ᱵᱮᱲᱟ ᱠᱟᱛᱷᱟ ᱠᱟᱱ ᱜᱮᱭᱟ᱾ ᱛᱮᱦᱮᱧ ᱯᱚᱧᱡᱟᱵᱽ ᱨᱮᱱ ᱪᱟᱹᱥᱤ ᱠᱚ ᱤᱭᱟᱹ ᱞᱮᱠᱟ ᱟᱹᱠᱤᱱ ᱛᱮᱦᱮᱧ ᱱᱚᱝᱠᱟᱱᱟᱜ ᱵᱮᱲᱟ ᱨᱮ ᱟᱵᱚᱣᱟᱜ ᱞᱟᱹᱜᱤᱫ ᱛᱮ ᱛᱤᱸᱜᱩ ᱠᱟᱛᱮ ᱟᱹᱠᱤᱱ ᱟᱹᱠᱤᱱᱟᱜ ᱚᱱᱟ ᱢᱟᱱ ᱠᱚ ᱟᱹᱠᱤᱱ ᱧᱟᱢ ᱚᱱᱟ ᱠᱤᱱ ᱣᱤᱫᱰᱨᱚᱭᱟ ᱠᱤ? ᱦᱮᱸ? ᱟᱨ ᱱᱚᱝᱠᱟ ᱠᱟᱛᱷᱟ ᱜᱮ ᱟᱵᱚ CDMO ᱞᱮᱠᱟᱱ ᱢᱤᱫᱴᱟᱝ ᱦᱚᱲ ᱛᱟᱦᱮᱸ ᱠᱟᱛᱮ, ᱩᱱᱠᱤᱱ ᱢᱤᱫᱴᱟᱝ ᱩᱱᱟᱹᱝ ᱫᱟᱭᱤᱛᱛᱚᱣᱟᱱ ᱦᱚᱲ ᱛᱟᱦᱮᱸ ᱠᱟᱛᱮ, ᱟᱵᱚᱣᱟᱜ ᱦᱚᱲᱢᱚ ᱵᱩᱜᱤ ᱡᱩᱫᱟᱹ ᱧᱮᱞᱟᱱ ᱦᱚᱲ ᱦᱩᱭ ᱠᱟᱛᱮ, ᱛᱮᱦᱮᱧ ᱥᱟᱶᱛᱟ ᱨᱮᱱᱟᱜ ᱵᱩᱜᱤ ᱡᱩᱫᱟᱹ ᱵᱟᱵᱤᱱ ᱧᱮᱞ ᱥᱟᱦᱟᱣᱮᱫᱼᱟ ᱥᱮ ᱪᱮᱫ? ᱟᱹᱵᱤᱱ ᱛᱮᱦᱮᱧ ᱢᱤᱫᱴᱟᱝ ᱟᱵᱚᱣᱟᱜ ᱥᱟᱶᱛᱟ ᱵᱤᱱ ᱫᱷᱟᱥᱟᱣ ᱞᱮᱠᱟᱱᱟᱜ ᱠᱟᱛᱷᱟ ᱵᱤᱱ ᱨᱚᱲᱮᱫᱼᱟ᱾ ᱛᱚᱵᱮ ᱱᱚᱣᱟ ᱫᱚ ᱟᱹᱰᱤ ᱞᱟᱡᱟᱣ ᱟᱨ ᱫᱩᱠ ᱨᱮᱱᱟᱜ ᱠᱟᱛᱷᱟ ᱠᱟᱱᱟ᱾ ᱚᱱᱟᱛᱮ ᱮᱥᱮᱠᱟ ᱯᱟᱦᱴᱟ ᱠᱷᱚᱱᱟᱜ ᱚᱠᱟ ᱠᱚ ᱢᱟᱲᱟᱝ ᱦᱮᱡ ᱟᱠᱟᱱ ᱟᱨ ᱱᱩᱠᱩ ᱟᱵᱚ ᱢᱟᱹᱡᱷᱤ ᱯᱟᱨᱜᱟᱱᱟ ᱢᱚᱦᱚᱞ ᱠᱚ ᱚᱠᱟ ᱠᱚ ᱢᱟᱲᱟᱝ ᱦᱮᱡ ᱟᱠᱟᱱᱟ ᱟᱨ ᱥᱟᱱᱟᱢ ᱜᱟᱶᱛᱟ ᱠᱚ ᱡᱟᱦᱟᱸ ᱠᱚ ᱢᱟᱲᱟᱝ ᱦᱮᱡ ᱟᱠᱟᱱ ᱱᱚᱣᱟ ᱠᱟᱹᱢᱤ ᱦᱚᱨᱟ, ᱱᱚᱣᱟ ᱡᱟᱦᱟᱸ ᱟᱜᱟᱢ ᱫᱤᱱ ᱨᱮ ᱱᱚᱣᱟ ᱫᱚ ᱢᱤᱫᱴᱟᱝ ᱟᱵᱚ ᱡᱚᱱᱚ ᱟᱱᱫᱳᱞᱚᱱ ᱨᱮ ᱦᱩᱭᱩᱜ ᱞᱟᱹᱠᱛᱤ ᱠᱟᱱᱟ᱾ ᱟᱨ ᱱᱚᱝᱠᱟ ᱚᱠᱚᱭ ᱠᱚ ᱨᱚᱲ ᱵᱟᱹᱲᱤᱡ ᱟᱱ ᱦᱚᱲ ᱠᱚᱫᱚ ᱟᱵᱚ ᱛᱮᱸᱜᱮᱱ ᱫᱟᱨᱟᱢ ᱛᱮᱜᱮ ᱦᱩᱭ ᱟᱵᱚᱱᱟ᱾ ᱱᱚᱣᱟ ᱫᱚ ᱟᱹᱰᱤ ᱠᱟᱡᱟᱠ ᱛᱮ ᱟᱵᱚ ᱨᱚᱲ ᱦᱩᱭ ᱟᱵᱚᱱᱟ, ᱟᱨ ᱵᱟᱠᱷᱟᱱ ᱟᱵᱚᱣᱟᱜ ᱢᱤᱫ ᱫᱤᱱ ᱦᱤᱞᱳᱜ ᱵᱟᱧᱪᱟᱜ ᱫᱚ ᱚᱦᱚᱣᱟᱱ ᱜᱮᱭᱟ᱾ ᱡᱚᱦᱟᱨ᱾ ᱥᱴᱟᱨᱴ᱾ ᱡᱚᱦᱟᱨ᱾ ᱟᱹᱞᱤᱧ ᱫᱚᱞᱤᱧ ᱦᱩᱭᱩᱜ ᱠᱟᱱᱟ ᱫᱩᱞᱟᱨᱟᱢ ᱢᱩᱨᱢᱩ, ᱡᱤᱞᱟ ᱯᱮᱥᱟ ᱠᱳᱚᱨᱰᱤᱱᱮᱥᱚᱱ ᱠᱚᱢᱤᱴᱤ ᱨᱮᱱᱟᱜ ᱵᱨᱟᱧᱪ ᱟᱹᱫᱤᱵᱟᱹᱥᱤ ᱢᱩᱞᱵᱟᱹᱥᱤ ᱚᱫᱷᱤᱠᱟᱨ ᱮᱵᱚᱝ ᱥᱟᱨᱛᱷᱚ ᱥᱩᱨᱚᱠᱠᱷᱟ ᱥᱚᱢᱤᱛᱤ ᱨᱤᱱᱤᱡ ᱰᱤᱥᱴᱨᱤᱠᱴ ᱯᱨᱮᱥᱤᱰᱮᱱᱴ ᱠᱟᱱᱟᱞᱤᱧ᱾ ᱟᱫᱚ ᱱᱤᱱᱟᱹᱜ ᱛᱮᱦᱮᱧ ᱱᱚᱣᱟ ᱴᱷᱟᱶ ᱨᱮ ᱢᱮᱱ ᱥᱟᱱᱟᱭᱮᱫ ᱞᱤᱧᱟ, ᱛᱮᱦᱮᱧ ᱩᱱᱤ ᱡᱮ ᱚᱠᱚᱭ ᱪᱚᱱᱫᱚᱱ ᱢᱩᱨᱢᱩ ᱟᱨ ᱜᱳᱵᱤᱱᱫᱚ ᱢᱟᱹᱡᱷᱤ ᱛᱤᱠᱤᱱ ᱚᱠᱟ ᱟᱵᱚ ᱟᱹᱫᱤᱵᱟᱹᱥᱤ ᱤᱫᱤ ᱠᱟᱛᱮ ᱡᱮ ᱢᱤᱫᱴᱟᱝ ᱮᱴᱟᱜ ᱞᱮᱠᱟᱱ ᱠᱟᱛᱷᱟ ᱠᱤᱱ ᱢᱮᱱ ᱞᱮᱜᱼᱟ, ᱟᱹᱫᱤᱵᱟᱹᱥᱤ ᱫᱚ ᱦᱤᱱᱫᱩ ᱠᱟᱱᱟ ᱠᱚ, ᱥᱟᱨᱱᱟ ᱫᱚᱠᱚ ᱵᱟᱝ ᱠᱟᱱᱟ, ᱟᱞᱚᱯᱮ ᱵᱷᱟᱜᱽ ᱠᱚᱣᱟ᱾ ᱱᱚᱣᱟ ᱫᱚ ᱟᱹᱰᱤ ᱢᱟᱨᱟᱝ ᱵᱟᱹᱲᱤᱡ ᱠᱤᱱ ᱨᱚᱲ ᱟᱠᱟᱜᱼᱟ ᱟᱨ ᱱᱚᱣᱟ ᱫᱚ ᱟᱹᱰᱤ ᱢᱟᱨᱟᱝ ᱵᱷᱩᱞ ᱠᱟᱱᱟ᱾ ᱛᱮᱦᱮᱧ ᱢᱤᱫᱴᱟᱝ ᱠᱟᱛᱷᱟᱧ ᱠᱩᱞᱤ ᱠᱤᱱᱟ, ᱱᱚᱜᱼᱚ ᱱᱚᱣᱟ ᱠᱟᱛᱷᱟ ᱢᱮᱱ ᱞᱟᱹᱜᱤᱫ ᱛᱮ ᱥᱟᱱᱛᱟᱲ ᱥᱟᱶᱛᱟ ᱦᱚᱯᱚᱱ ᱠᱟᱛᱮ ᱛᱮᱦᱮᱧ ᱱᱚᱣᱟ ᱚᱫᱷᱤᱠᱟᱨ ᱢᱮᱱ ᱨᱮᱱᱟᱜ ᱚᱠᱚᱭ ᱮᱢᱟᱫ ᱠᱤᱱᱟ? ᱱᱤᱱᱟᱹᱜ ᱜᱮᱞᱤᱧ ᱠᱩᱞᱤ ᱠᱤᱱᱟ᱾ ᱱᱚᱣᱟ ᱡᱮ ᱟᱹᱫᱤᱵᱟᱹᱥᱤ, ᱥᱟᱱᱛᱟᱲ ᱟᱹᱫᱤᱵᱟᱹᱥᱤ ᱫᱚ ᱵᱟᱝ ᱠᱟᱛᱮ, ᱥᱟᱨᱱᱟ ᱫᱷᱚᱨᱚᱢ ᱦᱚᱲ ᱫᱚᱠᱚ ᱵᱟᱝ ᱠᱟᱱᱛᱮ ᱢᱮᱱ ᱠᱮᱜᱼᱟ ᱠᱤᱱ ᱦᱤᱱᱫᱩ ᱠᱟᱱᱟ ᱠᱚ᱾ ᱱᱚᱣᱟ ᱨᱮᱱᱟᱜ ᱚᱫᱷᱤᱠᱟᱨ ᱚᱠᱚᱭ ᱢᱟᱹᱡᱷᱤ ᱢᱟᱯᱟᱧᱡᱤ ᱥᱮ ᱚᱠᱚᱭ ᱟᱯᱟᱵᱟᱨᱮ ᱥᱮ ᱚᱠᱚᱭ ᱵᱷᱟᱹᱭ ᱵᱷᱟᱜᱟᱨ ᱱᱚᱣᱟ ᱚᱫᱷᱤᱠᱟᱨ ᱠᱤᱱ ᱮᱢ ᱟᱠᱟᱫ ᱠᱤᱱᱟ ᱛᱮᱦᱮᱧ ᱚᱱᱟ ᱞᱟᱹᱭ ᱞᱟᱹᱜᱤᱫ ᱛᱮ ᱫᱤᱠᱩ ᱠᱚ ᱛᱟᱞᱟᱨᱮ? ᱟᱹᱵᱤᱱ ᱡᱩᱫᱤ ᱵᱤᱱ ᱠᱷᱚᱡᱚᱜ ᱠᱟᱱᱟ ᱟᱹᱵᱤᱱ ᱫᱚ ᱦᱤᱱᱫᱩ ᱵᱤᱱ, ᱚᱱᱟ ᱫᱚ ᱟᱹᱞᱤᱧ ᱢᱟᱹᱡᱷᱤ ᱢᱟᱯᱟᱧᱡᱤ ᱪᱮᱫ ᱦᱚᱸ ᱵᱟᱞᱮ ᱜᱟᱹᱞᱛᱤ ᱫᱚ ᱵᱟᱞᱮ ᱢᱮᱱᱮᱫ ᱛᱟᱹᱵᱤᱱᱟ᱾ ᱛᱚᱵᱮ ᱛᱮᱦᱮᱧ ᱢᱤᱫᱴᱟᱝ ᱠᱟᱛᱷᱟ ᱞᱤᱧ ᱢᱮᱱᱟ, ᱟᱹᱵᱤᱱ ᱡᱩᱫᱤ ᱦᱤᱱᱫᱩ ᱥᱟᱱᱟᱭᱮᱫ ᱵᱤᱱᱟ, ᱪᱟᱞᱟᱜ ᱵᱤᱱ ᱦᱤᱱᱫᱩ ᱛᱮ᱾ ᱢᱮᱱᱠᱷᱟᱱ ᱛᱮᱦᱮᱧ ᱟᱞᱮ ᱢᱟᱹᱡᱷᱤ ᱢᱟᱯᱟᱧᱡᱤ ᱛᱚᱨᱚᱯ ᱠᱷᱚᱱ ᱟᱨ ᱥᱟᱱᱛᱟᱲ ᱥᱟᱶᱛᱟ ᱠᱷᱚᱱ ᱛᱚᱨᱚᱯ ᱛᱮ ᱢᱤᱫᱴᱟᱝ ᱠᱟᱛᱷᱟ ᱞᱮ ᱠᱩᱞᱤ ᱵᱤᱱᱟ, ᱚᱱᱮ ᱡᱮ ᱪᱚᱱᱫᱚᱱ ᱢᱩᱨᱢᱩ ᱵᱤᱱ ᱚᱞ ᱟᱠᱟᱜᱼᱟ, ᱚᱱᱟ ᱢᱩᱨᱢᱩ ᱫᱚ ᱵᱟᱹᱜᱤ ᱦᱚᱴᱚᱣᱟᱜ ᱵᱤᱱ, ᱪᱚᱱᱫᱚᱱ ᱛᱨᱤᱯᱟᱴᱷᱤ ᱵᱤᱱ ᱟᱨ ᱥᱮ ᱪᱤᱞᱤ ᱠᱟᱱᱟ ᱵᱤᱱ, ᱚᱱᱟ ᱟᱞᱮ ᱫᱚ ᱵᱟᱞᱮ ᱞᱟᱹᱭ ᱫᱟᱲᱮᱭᱟᱜᱼᱟ᱾ ᱛᱚ ᱱᱩᱠᱤᱱ ᱦᱚᱸ ᱟᱨ ᱜᱳᱵᱤᱱᱫᱚ ᱢᱟᱹᱡᱷᱤ ᱠᱚᱞᱤᱧ ᱢᱮᱛᱟ ᱵᱤᱱ ᱠᱟᱱᱟ, ᱟᱹᱵᱤᱱ ᱦᱚᱸ ᱚᱱᱟ ᱢᱟᱹᱡᱷᱤ ᱫᱚ ᱵᱟᱹᱜᱤ ᱦᱚᱴᱚᱣᱟᱜ ᱛᱮ ᱟᱹᱵᱤᱱ ᱫᱚ ᱪᱟᱞᱟᱜ ᱵᱤᱱ, ᱫᱤᱠᱩᱣᱟᱜ ᱪᱮᱫ ᱨᱮᱵᱤᱱ ᱪᱤᱠᱟᱹᱭᱮᱜᱼᱟ? ᱢᱩᱠᱷᱟᱨᱡᱤ ᱚᱞᱚᱜ ᱵᱤᱱ, ᱪᱮᱫ ᱵᱤᱱ ᱚᱞᱚᱜᱼᱟ ᱚᱱᱟ ᱫᱚ ᱵᱟᱞᱮ ᱢᱮᱱ ᱫᱟᱲᱮᱭᱟᱜᱼᱟ᱾ ᱢᱮᱱᱠᱷᱟᱱ ᱛᱮᱦᱮᱧ ᱥᱟᱱᱛᱟᱲ ᱥᱟᱶᱛᱟ ᱫᱚ ᱟᱞᱮ ᱟᱹᱫᱤᱵᱟᱹᱥᱤ ᱥᱟᱨᱱᱟ ᱫᱷᱚᱨᱚᱢ ᱠᱟᱱᱟᱞᱮ, ᱱᱤᱛ ᱦᱚᱸ ᱢᱮᱱᱟᱜ ᱞᱮᱭᱟ, ᱡᱟᱭᱡᱩᱜᱽ ᱦᱚᱸᱞᱮ ᱛᱟᱦᱮᱱᱟ᱾ ᱱᱚᱣᱟ ᱫᱚ ᱟᱹᱵᱤᱱ ᱴᱷᱮᱱ ᱞᱮ ᱞᱩᱛᱩᱨ ᱨᱮ ᱠᱟᱱᱮ ᱠᱟᱱᱮ ᱞᱮ ᱞᱟᱹᱭ ᱟᱹᱵᱤᱱ ᱠᱟᱱᱟ᱾ ᱟᱨ ᱛᱮᱦᱮᱧ ᱚᱱᱟ ᱜᱟᱹᱞᱛᱤ ᱚᱠᱟ ᱵᱤᱱ ᱠᱟᱹᱢᱤ ᱟᱠᱟᱫᱼᱟ, ᱚᱱᱟ ᱟᱹᱣᱨᱤ ᱵᱤᱱ ᱵᱷᱩᱞ ᱟᱹᱣᱨᱤ ᱵᱤᱱ ᱠᱷᱚᱡᱽ ᱵᱷᱳᱨ ᱫᱚ ᱟᱹᱵᱤᱱᱟᱜ ᱵᱟᱹᱲᱤᱡ ᱫᱚᱞᱮ ᱨᱚᱲ ᱜᱮᱭᱟ᱾ ᱟᱨ ᱟᱹᱰᱤ ᱚᱠᱟ ᱵᱤᱱ ᱜᱟᱹᱞᱛᱤ ᱟᱠᱟᱫ, ᱚᱱᱟ ᱵᱤᱱ ᱵᱷᱩᱞ ᱵᱤᱱ ᱤᱠᱟᱹ ᱵᱤᱱ ᱠᱚᱠᱚᱭᱟ, ᱛᱚᱵᱮ ᱟᱱᱟᱜ ᱟᱹᱵᱤᱱᱟᱜ ᱢᱟᱯ ᱞᱮ ᱥᱴᱮᱴᱢᱮᱱᱴ ᱵᱤᱱ ᱟᱹᱨᱩᱭᱟ, ᱛᱚᱵᱮ ᱟᱱᱟᱜ ᱞᱮ ᱵᱟᱹᱜᱤᱭᱟᱵᱤᱱᱟ᱾ ᱢᱟ ᱤᱱᱠᱟᱹ ᱜᱮ, ᱟᱹᱞᱤᱧ ᱫᱚ ᱡᱚᱦᱟᱨ᱾